ᱱᱚᱰᱮ ᱢᱤᱫᱴᱟᱝ ᱜᱚᱢᱠᱮ ᱥᱟᱞᱟᱜ ᱧᱟᱯᱟᱢ ᱦᱩᱭ ᱠᱟᱱᱟ᱾ ᱛᱚ ᱱᱩᱭ ᱜᱚᱢᱠᱮ ᱫᱚ ᱢᱮᱫ ᱛᱮᱫᱚ ᱵᱟᱭ ᱧᱮᱧᱮᱞᱟ, ᱛᱟᱣ ᱠᱤᱱᱛᱩ ᱥᱟᱶᱛᱟ ᱥᱚᱢᱟᱡᱽ ᱨᱮᱱᱟᱜ ᱟᱹᱰᱤ ᱜᱟᱱᱮ ᱠᱟᱹᱢᱤ ᱠᱟᱱ ᱛᱟᱵᱚᱣᱟ᱾ ᱛᱚ ᱛᱮᱦᱮᱧ ᱪᱮᱫ ᱠᱷᱟᱹᱛᱤᱨ ᱥᱟᱶᱛᱟ ᱥᱚᱢᱟᱡᱽ ᱨᱮᱱᱟᱜ ᱮ ᱠᱟᱹᱢᱤ ᱠᱟᱱᱟ, ᱩᱱᱤᱭᱟᱜ ᱠᱩᱠᱢᱩ ᱪᱮᱫ ᱠᱟᱱᱟ, ᱛᱮᱦᱮᱧ ᱵᱚᱱ ᱟᱸᱡᱚᱢ ᱞᱮᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ ᱪᱮᱫ ᱠᱟᱱᱟ? ᱡᱚᱦᱟᱨ ᱜᱮ ᱜᱚᱢᱠᱮ, ᱟᱹᱞᱤᱧᱟᱜ ᱧᱩᱛᱩᱢ ᱫᱚ ᱱᱟᱦᱟᱜ ᱫᱩᱨᱜᱟ ᱢᱩᱨᱢᱩ᱾ ᱚᱲᱟᱜ ᱛᱟᱹᱵᱤᱱ ᱫᱚ? ᱚᱲᱟᱜ ᱫᱚ ᱱᱟᱦᱟᱜ ᱦᱩᱭᱩᱜ ᱠᱟᱱᱟ ᱵᱚᱦᱚᱲᱫᱟ ᱵᱞᱚᱠ, ᱵᱤᱧᱡᱷᱩᱣᱟ ᱢᱟᱛᱠᱚᱢᱰᱤ᱾ ᱟᱫᱚ ᱟᱹᱞᱤᱧ ᱫᱚ ᱵᱟᱞᱮᱥᱚᱨ ᱰᱤᱜᱽᱨᱤᱯᱟᱹᱦᱤ ᱟᱹᱛᱩ ᱨᱮ ᱱᱟᱦᱟᱜ ᱞᱤᱧ ᱛᱟᱦᱮᱱᱟ᱾ ᱟᱹᱛᱩ ᱨᱮᱞᱤᱧ ᱛᱟᱦᱮᱱᱟ, ᱫᱟᱹᱠᱷᱤᱱ ᱢᱩᱨᱢᱩ ᱟᱨ ᱥᱟᱶᱛᱮ ᱥᱩᱱᱤᱛᱟ ᱢᱩᱨᱢᱩ, ᱩᱱᱠᱤᱱ ᱫᱚ ᱱᱟᱦᱟᱜ ᱞᱤᱧ ᱟᱭᱳᱼᱵᱟᱵᱟ ᱟᱠᱟᱫ ᱞᱤᱧᱟ᱾ ᱟᱪᱪᱷᱟ᱾ ᱟᱹᱞᱤᱧ ᱫᱚ 2014 ᱨᱮᱞᱤᱧ ᱧᱟᱯᱟᱢ ᱞᱮᱱᱟ ᱥᱤᱫᱽᱜᱚᱰᱟ ᱱᱮᱥᱱᱟᱞ ᱯᱨᱳᱜᱨᱟᱢ ᱨᱮ᱾ ᱟᱫᱚ ᱚᱸᱰᱮ ᱠᱷᱚᱱ ᱜᱮ ᱟᱹᱞᱤᱧ ᱫᱚ ᱰᱤᱜᱽᱨᱤᱯᱟᱹᱦᱤ ᱟᱹᱛᱩ ᱞᱤᱧ ᱪᱟᱞᱟᱣ ᱟᱠᱟᱱᱟ᱾ ᱟᱫᱚ ᱱᱚᱜᱼᱚ ᱱᱚᱝᱠᱟ ᱡᱚᱛᱚ ᱦᱚᱲ ᱜᱮ ᱡᱟᱹᱛᱤ ᱥᱟᱶᱛᱟ ᱨᱮᱱᱟᱜ ᱠᱚ ᱠᱟᱹᱢᱤᱭᱮᱫᱼᱟ᱾ ᱛᱚᱵᱮ ᱟᱹᱞᱤᱧ ᱦᱚᱸᱞᱤᱧ ᱢᱚᱱᱮ ᱠᱮᱜᱼᱟ, ᱟᱹᱞᱤᱧᱟᱜ ᱠᱩᱠᱢᱩ ᱞᱤᱧ ᱢᱚᱱᱮ ᱟᱠᱟᱫᱼᱟ ᱡᱮ ᱢᱮᱫ ᱢᱟᱨᱥᱟᱞ ᱦᱚᱲ ᱠᱚ ᱠᱟᱹᱢᱤ ᱫᱟᱲᱮᱭᱟᱜ ᱠᱟᱱᱟ, ᱛᱚᱵᱮ ᱟᱹᱞᱤᱧ ᱪᱮᱫᱟᱜ ᱵᱟᱝᱟ? ᱟᱹᱞᱤᱧ ᱦᱚᱸ ᱠᱤ ᱵᱟᱝ ᱛᱟᱦᱟ ᱛᱟᱦᱟ ᱠᱟᱛᱮ ᱨᱮᱦᱚᱸ, ᱠᱤ ᱵᱟᱝ ᱟᱹᱞᱤᱧ ᱪᱟᱯᱩ ᱪᱟᱯᱩ ᱠᱟᱛᱮ ᱨᱮᱦᱚᱸ ᱱᱚᱣᱟ ᱡᱟᱹᱛᱤ ᱥᱟᱶᱛᱟ ᱠᱟᱹᱢᱤ ᱫᱚ ᱵᱟᱹᱞᱤᱧ ᱵᱟᱹᱜᱤᱭᱟ᱾ ᱪᱮᱫᱟᱜ ᱵᱟᱹᱞᱤᱧ ᱵᱟᱹᱜᱤᱭᱟ ᱜᱚᱢᱠᱮ? ᱡᱟᱹᱛᱤ ᱡᱩᱫᱤ ᱟᱵᱚᱭ ᱜᱚᱲᱚ ᱟᱵᱚᱱ ᱠᱟᱱᱟ ᱱᱚᱣᱟ ᱚᱞᱚᱜ ᱯᱟᱲᱦᱟᱣ ᱠᱚᱨᱮ, ᱟᱨ ᱮᱱᱠᱷᱟᱱ ᱡᱟᱹᱛᱤ ᱨᱮᱱᱟᱜ ᱠᱟᱹᱢᱤ ᱪᱮᱫᱟᱜ ᱵᱚᱱ ᱰᱷᱤᱞᱟᱹᱣᱟ? ᱚᱱᱟ ᱫᱩᱣᱟᱨᱟ ᱛᱮ ᱟᱹᱞᱤᱧ ᱱᱚᱣᱟ ᱠᱟᱹᱢᱤ ᱫᱚ ᱱᱟᱦᱟᱜ ᱞᱤᱧ ᱢᱟᱲᱟᱝ ᱟᱠᱟᱱᱟ᱾ ᱜᱚᱢᱠᱮ, ᱟᱫᱚ ᱟᱹᱵᱤᱱ ᱱᱚᱣᱟ ᱠᱟᱹᱢᱤ ᱨᱮᱱᱟᱜ ᱟᱹᱵᱤᱱᱟᱜ ᱡᱚᱥ ᱫᱚ ᱪᱮᱫ ᱠᱟᱱᱟ? ᱟᱹᱞᱤᱧᱟᱜ ᱠᱟᱹᱢᱤ ᱨᱮᱱᱟᱜ ᱡᱚᱥ ᱫᱚ ᱱᱚᱣᱟ ᱠᱟᱱᱟ, ᱡᱮᱢᱚᱱ ᱡᱚᱛᱚ ᱜᱮ ᱟᱜᱟᱢ ᱨᱮᱱ ᱜᱤᱫᱽᱨᱟᱹ ᱦᱚᱸᱠᱚ ᱥᱮᱪᱮᱫᱚᱜ ᱢᱟ ᱟᱨ ᱟᱜᱟᱢ ᱨᱮᱱ ᱜᱤᱫᱽᱨᱟᱹ ᱦᱚᱸᱠᱚ ᱩᱭᱦᱟᱹᱨ ᱢᱟ, ᱡᱮᱢᱚᱱ ᱱᱟᱜᱟᱢ ᱵᱮᱱᱟᱜ ᱢᱟ ᱛᱟᱵᱚᱱ᱾ ᱟᱨ ᱱᱚᱝᱠᱟ ᱜᱮ ᱡᱟᱹᱛᱤ ᱥᱟᱶᱛᱟ ᱡᱩᱫᱤ ᱟᱵᱚ ᱵᱚᱱ ᱫᱩᱞᱟᱹᱲᱟᱭᱟ ᱟᱨ ᱵᱚᱱ ᱠᱟᱹᱢᱤ ᱵᱚᱱ ᱮᱦᱚᱵᱟ ᱟᱨ ᱵᱚᱱ ᱠᱟᱹᱢᱤᱭᱟ ᱡᱚᱛᱚ ᱠᱚᱛᱮ, ᱤᱱᱟᱹᱠᱷᱟᱱ ᱱᱚᱣᱟ ᱡᱟᱹᱛᱤ ᱥᱟᱶᱛᱟ ᱟᱨᱦᱚᱸ ᱠᱤᱪᱷᱩ ᱢᱟᱲᱟᱝ ᱥᱮᱱ ᱞᱟᱦᱟ ᱤᱫᱤᱜ ᱛᱟᱵᱚᱱᱟ᱾ ᱟᱹᱰᱤ ᱟᱹᱰᱤ ᱥᱟᱨᱦᱟᱣ᱾ ᱛᱚ ᱟᱹᱵᱤᱱ ᱫᱚ ᱛᱟᱦᱚᱞᱮ ᱪᱮᱫ ᱵᱤᱱ ᱪᱤᱱᱛᱟᱹ ᱵᱷᱟᱵᱽᱱᱟ ᱟᱠᱟᱫᱼᱟ ᱡᱮ ᱟᱹᱵᱤᱱ ᱚᱱᱠᱟᱱᱟᱜ ᱜᱚᱲᱚ ᱠᱟᱛᱮ ᱟᱹᱵᱤᱱ ᱥᱟᱶᱛᱟ ᱥᱚᱢᱟᱡᱽ ᱨᱮᱱᱟᱜ ᱪᱮᱫ ᱵᱷᱟᱹᱜᱤ ᱵᱤᱱ ᱠᱷᱚᱡᱽ ᱟᱠᱟᱫᱼᱟ ᱥᱮ ᱵᱟᱹᱲᱤᱡ ᱵᱤᱱ ᱠᱷᱚᱡᱽ ᱠᱟᱱᱟ? ᱟᱹᱞᱤᱧ ᱫᱚᱞᱤᱧ ᱞᱟᱹᱭᱟ, ᱱᱚᱣᱟ ᱡᱟᱹᱛᱤ ᱥᱟᱶᱛᱟ ᱨᱮᱱᱟᱜ ᱫᱚ ᱟᱹᱰᱤ ᱵᱷᱟᱹᱜᱤ ᱞᱤᱧ ᱠᱷᱚᱡᱽ ᱟᱠᱟᱫᱼᱟ᱾ ᱟᱨ ᱡᱚᱛᱚ ᱜᱮ ᱟᱹᱞᱤᱧ ᱞᱤᱧ ᱞᱟᱹᱭᱟ ᱡᱮ ᱟᱹᱞᱤᱧ ᱞᱮᱠᱟ ᱢᱮᱫ ᱢᱟᱨᱥᱟᱞ ᱵᱟᱹᱱᱩᱜ ᱨᱮᱦᱚᱸ ᱟᱹᱞᱤᱧ ᱞᱤᱧ ᱠᱟᱹᱢᱤ ᱫᱟᱲᱮᱭᱟᱜ ᱠᱟᱱᱟ, ᱛᱚᱵᱮ ᱢᱮᱫ ᱟᱹᱱᱤᱡ ᱢᱟᱹᱱᱢᱤ ᱠᱚ ᱟᱨ ᱠᱷᱮᱨᱣᱟᱲ ᱦᱚᱯᱚᱱ ᱠᱚ ᱡᱚᱛᱚ ᱜᱮ ᱜᱚᱲᱚ ᱜᱚᱯᱚᱲᱚ ᱵᱚᱱ ᱠᱟᱹᱢᱤ ᱠᱷᱟᱱ ᱟᱹᱞᱤᱧᱟᱜ ᱱᱚᱣᱟ ᱜᱮ ᱟᱥ ᱞᱤᱧ ᱫᱚᱦᱚ ᱟᱠᱟᱫᱼᱟ᱾ ᱟᱹᱰᱤ ᱟᱹᱰᱤ ᱥᱟᱨᱦᱟᱣ᱾ ᱟᱸᱡᱚᱢ ᱟᱠᱟᱱᱟ ᱪᱮᱛᱟ ᱱᱩᱭ ᱫᱚ ᱢᱤᱫᱴᱟᱝ ᱥᱤᱝᱜᱟᱨ ᱠᱟᱱ ᱛᱟᱵᱚᱣᱟᱭ᱾ ᱛᱟᱦᱚᱞᱮ ᱜᱚᱢᱠᱮ, ᱢᱤᱫᱴᱟᱝ ᱥᱮᱨᱮᱧ ᱛᱟᱵᱚᱱ ᱢᱮ᱾ ᱚᱞ ᱫᱚ ᱡᱟᱹᱛᱤ ᱨᱮᱭᱟᱝ ᱡᱤᱣᱤᱫ ᱡᱤᱵᱚᱱ ᱠᱟᱱᱟ᱾ ᱚᱞ ᱛᱮ ᱮᱱᱟᱝ, ᱚᱞ ᱛᱮ ᱮᱱᱟᱝ ᱡᱟᱹᱛᱤ ᱛᱟᱦᱮᱸ ᱠᱚᱜᱼᱟ᱾ ᱚᱞᱚᱜ ᱵᱟᱝ ᱵᱟᱰᱟᱭ ᱦᱚᱲ ᱫᱚᱭ ᱞᱚᱢᱚᱱᱰᱚ ᱜᱮᱭᱟ, ᱞᱚᱢᱚᱱᱰᱚ ᱦᱚᱲ ᱫᱚ ᱚᱸᱰᱚ ᱢᱚᱸᱰᱚ ᱜᱮᱭᱟ᱾ ᱦᱮᱸ, ᱞᱚᱢᱚᱱᱰᱚ ᱦᱚᱲ ᱫᱚᱭ ᱚᱸᱰᱚ ᱢᱚᱸᱰᱚ ᱜᱮᱭᱟ᱾ ᱚᱞ ᱫᱚ ᱡᱟᱹᱛᱤ ᱨᱮᱭᱟᱝ ᱡᱤᱣᱤᱫ ᱡᱤᱵᱚᱱ ᱠᱟᱱᱟ, ᱚᱞ ᱛᱮ ᱮᱱᱟᱝ ᱡᱟᱹᱛᱤ ᱛᱟᱦᱮᱸ ᱠᱚᱜᱼᱟ᱾ ᱦᱟᱥᱟ ᱠᱟᱱᱟ ᱤᱴᱟᱹ ᱚᱱᱟ ᱴᱟᱠᱟ ᱠᱟᱱᱟ, ᱡᱩᱲᱟᱹᱭ ᱞᱮᱱᱠᱷᱟᱱ ᱚᱱᱟ ᱯᱟᱠᱟ ᱠᱟᱱᱟ᱾ ᱥᱟᱹᱨᱤ ᱡᱩᱲᱟᱹᱭ ᱞᱮᱱᱠᱷᱟᱱ ᱚᱱᱟ ᱯᱟᱠᱟ ᱠᱟᱱᱟ᱾ ᱡᱟᱹᱛᱤ ᱯᱤᱪᱷᱤ ᱪᱤᱠᱤ ᱵᱷᱤᱱᱟᱹ ᱵᱷᱤᱱᱤ ᱜᱮᱭᱟ, ᱪᱤᱠᱤ ᱯᱤᱪᱷᱤ ᱯᱟᱹᱨᱥᱤ ᱟᱯᱟᱱ ᱟᱹᱯᱤᱱ᱾ ᱥᱟᱹᱨᱤ ᱪᱤᱠᱤ ᱯᱤᱪᱷᱤ ᱯᱟᱹᱨᱥᱤ ᱟᱯᱟᱱ ᱟᱹᱯᱤᱱ᱾ ᱪᱤᱠᱤ ᱨᱮᱱᱟᱜ ᱱᱩᱱᱟᱹᱜ ᱥᱟᱹᱨᱤ ᱫᱟᱲᱮ ᱢᱮᱱᱟᱜ, ᱫᱤᱥᱚᱢ ᱫᱤᱥᱚᱢ ᱜᱚᱴᱟᱭ ᱛᱚᱦᱚᱞ ᱫᱚᱦᱚᱭ᱾ ᱠᱷᱮᱨᱣᱟᱲ ᱫᱤᱥᱚᱢ ᱫᱤᱥᱚᱢ ᱜᱚᱴᱟᱭ ᱛᱚᱦᱚᱞ ᱫᱚᱦᱚᱭ᱾ ᱠᱷᱮᱨᱣᱟᱲ ᱫᱤᱥᱚᱢ ᱫᱤᱥᱚᱢ ᱜᱚᱴᱟᱭ ᱛᱚᱦᱚᱞ ᱫᱚᱦᱚᱭ᱾ ᱟᱨᱚ ᱟᱸᱡᱚᱢ ᱟᱠᱟᱱᱟ ᱡᱮ ᱜᱚᱢᱠᱮ ᱫᱚ ᱪᱮᱬᱮ ᱪᱩᱯᱲᱤᱭᱟᱜ ᱟᱹᱰᱤ ᱨᱚᱠᱚᱢ ᱨᱟᱜ ᱛᱟᱞᱟᱛᱮ ᱥᱮ ᱥᱟᱰᱮ ᱛᱟᱞᱟᱛᱮ ᱵᱟᱲᱟᱭ ᱦᱚᱪᱚ ᱫᱟᱲᱮᱭᱟᱵᱚ ᱜᱮᱭᱟᱭ᱾ ᱛᱟᱦᱚᱞᱮ ᱜᱚᱢᱠᱮ, ᱠᱟᱹᱡ ᱪᱩᱞᱩᱝ ᱪᱮᱬᱮ ᱪᱩᱯᱲᱤ ᱨᱟᱜ ᱠᱚ ᱪᱮᱫ ᱞᱮᱠᱟ ᱵᱤᱱ ᱵᱟᱲᱟᱭ ᱦᱚᱪᱚᱭᱮᱫ ᱠᱚᱣᱟ? ᱱᱩᱭ ᱫᱚ ᱱᱟᱦᱟᱜ ᱠᱚᱭᱮᱞ ᱪᱮᱬᱮ ᱠᱟᱱᱟᱭ᱾ ᱱᱩᱭ ᱫᱚ ᱫᱟᱨᱮ ᱡᱷᱩᱲ ᱨᱮᱱᱟᱜ ᱮ ᱨᱟᱜ ᱡᱚᱝ ᱠᱟᱱᱟ᱾ ᱟᱫᱚ ᱤᱱᱟᱹ ᱛᱟᱭᱚᱢ ᱢᱤᱫᱴᱟᱝ ᱠᱟᱹᱦᱩ ᱪᱮᱬᱮ ᱚᱠᱟ ᱞᱮᱠᱟᱭ ᱨᱟᱜᱮᱜᱼᱟ᱾ ᱱᱩᱭ ᱫᱚ ᱠᱟᱹᱦᱩ ᱪᱮᱬᱮ ᱠᱟᱱᱟᱭ᱾ ᱟᱫᱚ ᱢᱤᱫᱴᱟᱝ ᱢᱮᱨᱚᱢ ᱜᱚᱴ ᱨᱮ, ᱟᱫᱚ ᱩᱱᱤ ᱢᱮᱨᱚᱢ ᱦᱚᱯᱚᱱ ᱚᱠᱟ ᱞᱮᱠᱟᱭ ᱟᱫ ᱟᱠᱟᱱᱟ᱾ ᱟᱫᱚ ᱱᱚᱜᱼᱚ ᱱᱚᱝᱠᱟ ᱠᱤᱱ ᱧᱟᱯᱟᱢ ᱮᱱᱟ᱾ ᱟᱫᱚ ᱢᱤᱫᱴᱟᱝ ᱜᱟᱹᱰᱭᱟᱹ ᱜᱷᱟᱴ ᱨᱮ ᱩᱱᱤ ᱠᱚᱜ ᱪᱮᱬᱮ ᱦᱚᱸ ᱚᱠᱟ ᱞᱮᱠᱟᱭ ᱨᱟᱜ ᱡᱚᱝ ᱠᱟᱱᱟ᱾ ᱟᱫᱚ ᱠᱚ ᱱᱚᱜᱼᱚ ᱱᱚᱝᱠᱟ ᱠᱚ ᱧᱟᱯᱟᱢ ᱜᱚᱫ ᱮᱱᱟ᱾ ᱟᱫᱚ ᱜᱟᱹᱰᱭᱟᱹ ᱜᱷᱟᱴ ᱨᱮ ᱩᱱᱤ ᱢᱟ ᱦᱟᱹᱠᱩ ᱢᱟ, ᱩᱱᱠᱩ ᱢᱟ ᱴᱟᱴᱠᱟ ᱢᱟ ᱵᱟᱠᱚ ᱟᱬᱜᱚᱱᱟ, ᱜᱟᱹᱰᱭᱟᱹ ᱜᱷᱟᱴ ᱨᱮᱠᱚ ᱛᱟᱲᱟᱜ ᱠᱚᱣᱟ᱾ ᱟᱫᱚ ᱦᱟᱹᱠᱩ ᱡᱮᱛᱮ ᱵᱮᱲᱮ ᱩᱰᱩᱠ ᱮᱱ ᱠᱷᱟᱱᱮ, ᱟᱫᱚ ᱦᱟᱹᱠᱩᱭ ᱩᱫ ᱜᱚᱫ ᱠᱟᱫᱮᱭᱟ᱾ ᱩᱱᱤᱭᱟᱜ ᱥᱚᱵᱫᱚ ᱜᱮ ᱚᱠᱟ ᱞᱮᱠᱟ ᱱᱟᱦᱟᱜ ᱠᱚᱸᱜ ᱮ ᱩᱫ ᱟᱠᱟᱫᱮᱭᱟ, ᱩᱫ ᱜᱚᱫ ᱠᱮᱫᱮᱭᱟ ᱱᱚᱜᱼᱚ ᱱᱚᱝᱠᱟ᱾ ᱟᱫᱚ ᱠᱟᱹᱴᱤᱡ ᱥᱮᱛᱟ ᱱᱟᱦᱟᱜ ᱨᱟᱵᱟᱝ ᱚᱠᱛᱚ ᱨᱮ ᱚᱠᱟ ᱞᱮᱠᱟᱭ ᱨᱟᱜ ᱡᱚᱝ ᱠᱟᱱᱟ᱾ ᱟᱫᱚᱭ ᱢᱮᱛᱟᱭ ᱠᱟᱱᱟ, "ᱟᱵᱚᱣᱟᱜ ᱡᱟᱹᱛᱤ ᱜᱮ ᱱᱚᱝᱠᱟᱱ ᱛᱟᱵᱚᱱᱟ, ᱚᱱᱟ ᱛᱮᱜᱮ ᱟᱵᱚ ᱫᱚ ᱨᱟᱵᱟᱝ ᱚᱠᱛᱚ ᱨᱮ ᱱᱚᱝᱠᱟ ᱜᱮᱵᱚ ᱨᱟᱜ ᱡᱚᱝ ᱠᱟᱱᱟ᱾" ᱟᱫᱚ ᱯᱤᱴᱷᱟᱹ ᱪᱮᱫ ᱞᱮᱠᱟ ᱱᱟᱦᱟᱜ ᱠᱤᱱ ᱨᱮᱯᱮᱡ ᱠᱟᱱᱟ ᱠᱟᱹᱴᱤᱡ ᱯᱩᱥᱤ᱾ ᱟᱫᱚ ᱢᱤᱫᱴᱟᱝ ᱱᱟᱦᱟᱜ ᱯᱩᱥᱤ ᱢᱮᱛᱟᱭ ᱠᱟᱱᱟᱭ, ᱢᱮᱛᱟᱭ ᱠᱟᱱᱟᱭ, "ᱟᱢ ᱢᱟ ᱡᱟᱣ ᱠᱷᱚᱱ ᱜᱮ ᱟᱢ ᱢᱟ ᱯᱤᱴᱷᱟᱹᱢ ᱡᱚᱢᱮᱜᱼᱟ, ᱤᱧ ᱫᱚ ᱪᱮᱫᱟᱜ ᱵᱟᱢ ᱦᱟᱹᱴᱤᱧᱟᱹᱧ ᱠᱟᱱᱟ?" ᱟᱫᱚ ᱩᱱᱤ ᱦᱚᱸᱭ ᱢᱮᱛᱟᱭ ᱠᱟᱱᱟ, "ᱦᱟᱹᱴᱤᱧᱟᱹᱧ ᱢᱮᱜᱮ", ᱢᱮᱛᱟᱭ ᱠᱟᱱᱟ᱾ ᱟᱫᱚ ᱡᱮᱛᱮ ᱵᱮᱲᱮ ᱵᱟᱭ ᱦᱟᱹᱴᱤᱧᱟᱭ ᱠᱟᱱ ᱠᱷᱟᱱ, ᱟᱫᱚ ᱪᱮᱫ ᱞᱮᱠᱟ ᱠᱤᱱ ᱨᱮᱯᱮᱡ ᱜᱚᱫ ᱮᱱᱟ? ᱱᱚᱜᱼᱚ ᱱᱚᱝᱠᱟ ᱟᱫᱚ ᱠᱤᱱ ᱨᱮᱯᱮᱡ ᱜᱚᱫ ᱮᱱᱟ᱾ ᱟᱫᱚ ᱵᱷᱤᱰᱤ ᱜᱚᱴ ᱨᱮ ᱢᱤᱫᱴᱟᱝ ᱵᱷᱤᱰᱤ ᱦᱚᱸ, ᱩᱱᱤ ᱦᱚᱸ ᱟᱫᱚ ᱜᱩᱯᱤ ᱴᱟᱺᱰᱤ ᱨᱮ ᱪᱮᱫ ᱞᱮᱠᱟᱭ ᱨᱟᱜᱮᱜᱼᱟ? ᱢᱮ! ᱢᱮ! ᱤᱱᱟᱹᱠᱷᱟᱱ ᱟᱠᱚ ᱟᱠᱚ ᱜᱟᱛᱮ ᱜᱟᱛᱮ ᱠᱚ ᱧᱟᱯᱟᱢ ᱜᱚᱫ ᱮᱱᱟ᱾ ᱩᱱᱤ ᱫᱚ ᱮᱠᱞᱟ ᱱᱟᱦᱟᱜ ᱱᱚᱜᱼᱚ ᱱᱚᱝᱠᱟᱭ ᱨᱟᱜ ᱡᱚᱝ ᱠᱟᱱᱟ᱾ ᱱᱩᱭ ᱫᱚ ᱠᱟᱹᱴᱤᱡ ᱢᱮᱨᱚᱢ ᱠᱟᱱᱟᱭ᱾ ᱟᱹᱰᱤ ᱟᱹᱰᱤ ᱥᱟᱨᱦᱟᱣ᱾ ᱛᱚ ᱟᱸᱡᱚᱢ ᱠᱮᱜᱼᱟ ᱵᱚ ᱛᱟᱦᱚᱞᱮ, ᱛᱮᱦᱮᱧ ᱢᱮᱫ ᱵᱟᱹᱱᱩᱜ ᱦᱚᱲ ᱦᱚᱸ ᱛᱮᱦᱮᱧ ᱡᱩᱫᱤ ᱱᱚᱝᱠᱟ ᱤᱪᱪᱷᱟᱹ ᱢᱮᱱᱟᱜ ᱛᱟᱠᱚᱣᱟ, ᱥᱟᱶᱛᱟ ᱥᱚᱢᱟᱡᱽ ᱫᱚᱨᱚᱫᱤᱭᱟᱹ ᱠᱟᱱᱟ ᱠᱚ, ᱛᱮᱦᱮᱧ ᱡᱮ ᱥᱟᱶᱛᱟ ᱥᱚᱢᱟᱡᱽ ᱨᱮᱠᱚ ᱟᱠᱚ ᱠᱟᱹᱢᱤ ᱞᱟᱹᱜᱤᱫ ᱠᱚ ᱞᱟᱦᱟᱜ ᱠᱟᱱᱟ, ᱛᱟᱦᱚᱞᱮ ᱟᱵᱚ ᱛᱮᱦᱮᱧ ᱡᱩᱫᱤ ᱢᱮᱫ ᱟᱱ ᱦᱚᱲ ᱡᱩᱫᱤ ᱟᱵᱚ ᱛᱮᱦᱮᱧ ᱥᱟᱶᱛᱟ ᱥᱚᱢᱟᱡᱽ ᱞᱟᱹᱜᱤᱫ ᱵᱟᱵᱚ ᱞᱟᱦᱟᱜᱼᱟ, ᱛᱟᱦᱚᱞᱮ ᱚᱠᱚᱭ ᱵᱚ ᱞᱟᱦᱟᱜᱼᱟ? ᱛᱟᱦᱚᱞᱮ ᱛᱮᱦᱮᱧ ᱟᱵᱚ ᱡᱩᱢᱤᱫ ᱦᱩᱭᱩᱜ ᱛᱟᱵᱚᱣᱟ ᱡᱮ ᱥᱟᱶᱛᱟ ᱥᱚᱢᱟᱡᱽ ᱨᱮ ᱡᱷᱚᱛᱚ ᱦᱚᱲ ᱜᱮ ᱢᱤᱫ ᱠᱟᱛᱮᱫ ᱟᱵᱚ ᱥᱟᱶᱛᱟ ᱥᱚᱢᱟᱡᱽ ᱞᱟᱹᱜᱤᱫ ᱵᱚ ᱞᱟᱦᱟᱜᱼᱟ, ᱛᱚᱵᱮ ᱜᱮ ᱛᱮᱦᱮᱧ ᱟᱵᱚ ᱥᱟᱶᱛᱟ ᱥᱚᱢᱟᱡᱽ ᱢᱟᱨᱥᱟᱞ ᱟᱛᱮᱫ ᱜᱮ ᱰᱤᱜᱽ ᱰᱤᱜᱽ ᱵᱚ ᱢᱟᱨᱥᱟᱞ ᱫᱟᱲᱮᱭᱟᱜᱼᱟ᱾ ᱜᱚᱢᱠᱮ᱾ ᱟᱹᱰᱤ ᱟᱹᱰᱤ ᱥᱟᱨᱦᱟᱣ ᱜᱮ᱾ ᱡᱚᱦᱟᱨ ᱜᱮ᱾